ᱢᱩᱪᱟᱹᱫ ᱨᱮ ᱪᱟᱞᱟᱣ ᱠᱟᱛᱮ ᱟᱞᱚᱢ ᱛᱤᱸᱜᱩᱜᱼᱟ᱾ ᱢᱩᱪᱟᱹᱫ ᱨᱮ ᱪᱟᱞᱟᱣ ᱠᱟᱛᱮ ᱦᱟᱨ ᱟᱞᱚᱢ ᱢᱟᱱᱟᱣᱟ᱾ ᱪᱮᱥᱴᱟ ᱛᱮᱜᱮ ᱛᱟᱦᱮᱱ ᱢᱮ᱾ ᱛᱤᱱ ᱫᱷᱟᱹᱵᱤᱡ ᱵᱟᱢ ᱥᱟᱠᱥᱮᱥᱚᱜ ᱠᱟᱱᱟ, ᱩᱱ ᱫᱷᱟᱹᱵᱤᱡ᱾ ᱦᱚᱲ ᱠᱚ ᱫᱟᱲᱮᱭᱟᱜ ᱠᱷᱟᱱ ᱟᱢ ᱪᱮᱫᱟᱜ ᱵᱟᱢ ᱫᱟᱲᱮᱭᱟᱜᱼᱟ? ᱤᱧᱤᱧ ᱢᱮᱱ ᱮᱫᱟ, ᱟᱢᱮᱢ ᱫᱟᱲᱮᱭᱟᱜᱼᱟ᱾ ᱤᱧᱤᱧ ᱢᱮᱱ ᱮᱫᱟ, ᱟᱢᱮᱢ ᱥᱟᱠᱥᱮᱥᱚᱜᱼᱟ᱾ ᱟᱨ ᱥᱟᱠᱥᱮᱥᱚᱜ ᱞᱟᱹᱜᱤᱫ ᱢᱚᱱᱮᱨᱮ ᱡᱳᱨ ᱟᱨ ᱡᱮᱫ ᱫᱚᱦᱚᱭ ᱦᱩᱭᱩᱜ ᱛᱟᱢᱟ᱾ ᱟᱨ ᱟᱹᱣᱨᱤ ᱡᱤᱛᱟᱹᱣ ᱦᱟᱹᱵᱤᱡ ᱟᱢᱟᱜ ᱯᱨᱮᱠᱴᱤᱥ ᱪᱟᱞᱟᱣ ᱤᱫᱤ ᱦᱩᱭᱩᱜ ᱛᱟᱢᱟ᱾ ᱟᱢᱟᱜ ᱡᱳᱨ ᱟᱢᱟᱜ ᱞᱚᱠᱠᱷᱚ ᱨᱮᱭ ᱥᱮᱴᱮᱨ ᱢᱮᱭᱟ᱾ ᱟᱢᱟᱜ ᱡᱮᱫ ᱟᱢᱟᱜ ᱠᱩᱠᱢᱩᱭ ᱯᱩᱨᱟᱹᱣ ᱛᱟᱢᱟ᱾ ᱦᱚᱲ ᱪᱮᱫ ᱠᱚ ᱨᱚᱲ ᱮᱫᱟ, ᱚᱱᱟ ᱫᱚ ᱟᱞᱚᱢ ᱟᱸᱡᱚᱢᱟ᱾ ᱟᱢ ᱠᱷᱟᱹᱞᱤ ᱜᱩᱱᱟᱹᱱᱚᱢ, ᱤᱧ ᱫᱟᱲᱮᱭᱟᱜ ᱦᱩᱭᱩᱜ ᱛᱤᱧᱟᱹ᱾ ᱟᱢ ᱠᱷᱟᱹᱞᱤ ᱜᱩᱱᱟᱹᱱᱚᱢ, ᱤᱧ ᱡᱤᱛᱟᱹᱜ ᱦᱩᱭᱩᱜ ᱛᱤᱧᱟᱹ᱾ ᱟᱨ ᱤᱧᱤᱧ ᱡᱤᱛᱟᱹᱜ ᱜᱮᱭᱟ᱾ ᱫᱩᱠ ᱠᱚᱥᱴᱚ ᱨᱮᱸᱜᱮᱡ ᱛᱮᱛᱟᱝ ᱥᱟᱱᱟᱢ ᱦᱤᱲᱤᱧ ᱠᱟᱛᱮ ᱞᱟᱦᱟ ᱥᱮᱫ ᱞᱟᱦᱟᱜ ᱢᱮ᱾ ᱟᱨ ᱥᱚᱢᱚᱭ ᱱᱚᱥᱴᱚ ᱫᱚ ᱵᱟᱝ᱾ ᱛᱮᱦᱮᱧ ᱠᱷᱚᱱ ᱟᱢᱟᱜ ᱯᱨᱚᱛᱤᱴᱤ ᱥᱚᱢᱚᱭ, ᱯᱨᱚᱛᱤᱴᱤ ᱥᱮᱠᱮᱱᱰ ᱠᱟᱹᱢᱤ ᱨᱮ ᱞᱟᱜᱟᱣ ᱢᱮ᱾ ᱟᱨ ᱚᱠᱚᱭ ᱟᱢ ᱠᱚ ᱨᱚᱲ ᱟᱠᱟᱫ ᱢᱮᱭᱟ, ᱩᱱᱠᱩ ᱫᱚ ᱠᱟᱛᱷᱟ ᱛᱮᱫᱚ ᱵᱟᱝ, ᱠᱚᱨᱟᱣ ᱠᱟᱛᱮ ᱩᱫᱩᱜ ᱟᱠᱚ ᱢᱮ᱾ ᱩᱱᱠᱩ ᱡᱟᱛᱮ ᱟᱢᱟᱜ ᱯᱚᱨᱤᱵᱚᱨᱛᱚᱱ ᱧᱮᱞᱛᱮ ᱡᱚᱞᱚᱱ ᱜᱮᱠᱚ ᱟᱹᱭᱠᱟᱹᱣ᱾ ᱟᱨ ᱟᱢᱮᱢ ᱯᱚᱨᱤᱵᱚᱨᱛᱚᱱ ᱞᱮᱱᱠᱷᱟᱱ ᱱᱤᱦᱟᱹᱛᱤ ᱟᱢᱮᱢ ᱥᱟᱠᱥᱮᱥᱚᱜ ᱜᱮᱭᱟ᱾ ᱛᱚ ᱯᱷᱨᱮᱱᱰ, ᱵᱷᱤᱰᱤᱭᱳ ᱧᱮᱞ ᱠᱟᱛᱮ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾